ᱡᱩᱣᱟᱹᱱ ᱠᱚᱣᱟᱜ ᱟᱠᱷᱲᱟ ᱨᱮ ᱱᱤᱛ ᱫᱚ ᱟᱸᱡᱚᱢ ᱯᱮ ᱠᱟᱹᱦᱱᱤ᱾ ᱠᱟᱹᱦᱱᱤ ᱫᱚᱭ ᱚᱞ ᱟᱠᱟᱫᱟ ᱟᱨᱮ ᱯᱟᱲᱦᱟᱣ ᱮᱫᱟ ᱥᱟᱱᱛᱤᱨᱟᱢ ᱢᱟᱹᱡᱷᱤ᱾ ᱡᱷᱚᱯᱚᱛᱚᱲᱚ ᱤᱛᱩᱱ ᱟᱥᱲᱟ ᱛᱟᱦᱮᱸ ᱠᱟᱱᱟ᱾ ᱚᱱᱟ ᱤᱛᱩᱱ ᱟᱥᱲᱟ ᱫᱚ ᱠᱷᱤᱡᱩᱨ ᱥᱟᱠᱟᱢ ᱟᱨ ᱵᱩᱥᱩᱵ ᱛᱮᱠᱚ ᱫᱟᱵ ᱟᱠᱟᱫᱟ᱾ ᱟᱨ ᱚᱱᱟ ᱨᱮᱱᱟᱜ ᱥᱟᱢᱟᱝ ᱱᱟᱠᱷᱟ ᱨᱮᱜᱮ ᱢᱮᱱᱟᱜᱼᱟ ᱥᱤᱠᱷᱱᱟᱹᱛ᱾ ᱢᱤᱫ ᱞᱟᱹᱴᱩ ᱢᱟᱨᱟᱝ ᱠᱩᱞᱦᱤ ᱢᱩᱪᱟᱹᱫ ᱨᱮ ᱢᱤᱫᱴᱟᱝ ᱚᱱᱟ ᱡᱷᱚᱯᱚᱛᱚᱲᱚ ᱤᱛᱩᱱ ᱟᱥᱲᱟ ᱨᱮᱜᱮ ᱢᱟᱪᱮᱫ ᱜᱚᱢᱠᱮ ᱫᱚᱭ ᱯᱟᱲᱦᱟᱣ ᱠᱚᱣᱟ᱾ ᱩᱱᱤ ᱢᱟᱪᱮᱫ ᱜᱚᱢᱠᱮ ᱴᱷᱮᱱ ᱫᱚ ᱟᱨᱦᱚᱸ ᱚᱱᱟ ᱟᱛᱩ ᱨᱮᱱ ᱟᱭᱢᱟ ᱦᱚᱲ ᱜᱮᱠᱚ ᱯᱟᱲᱦᱟᱣ ᱟᱠᱟᱱᱟ᱾ ᱟᱭ ᱩᱢᱟᱹᱱ ᱛᱮ 25 ᱥᱮᱨᱢᱟ ᱜᱟᱱᱮ ᱯᱟᱲᱦᱟᱣᱮᱫ ᱠᱚᱣᱟ᱾ ᱩᱱᱤ ᱢᱟᱪᱮᱫ ᱜᱚᱢᱠᱮᱭᱟᱜ ᱧᱩᱛᱩᱢ ᱛᱟᱭ ᱫᱚ ᱥᱟᱞᱠᱷᱩ᱾ ᱟᱭᱢᱟ ᱩᱢᱮᱨ ᱦᱩᱭ ᱟᱠᱟᱱ ᱛᱟᱭ ᱨᱮᱦᱚᱸ ᱢᱮᱫ ᱨᱮ ᱢᱚᱴᱟ ᱯᱷᱮᱨᱮᱢ ᱨᱮᱱᱟᱜ ᱪᱚᱥᱢᱟ ᱥᱟᱨᱟ ᱜᱷᱟᱹᱲᱤᱡ ᱜᱮ ᱦᱚᱨᱚᱜ ᱠᱟᱜᱼᱟ᱾ ᱟᱨ ᱫᱟᱹᱵᱤ ᱨᱮ ᱦᱟᱱᱮ ᱥᱮᱫᱟᱭ ᱡᱩᱜᱽ ᱨᱮᱱᱟᱜ ᱞᱩᱜᱽᱲᱤᱡ ᱨᱮᱱᱟᱜ ᱵᱮᱜᱽ ᱮ ᱟᱠᱟ ᱠᱟᱜᱼᱟ᱾ ᱮᱱᱛᱮ ᱨᱮᱦᱚᱸ ᱩᱱᱤ ᱢᱟᱪᱮᱫ ᱜᱚᱢᱠᱮᱭᱟᱜ ᱱᱤᱛ ᱦᱚᱸ ᱥᱮᱫᱟᱭ ᱞᱮᱠᱟᱜᱮ ᱟᱲᱟᱝ ᱟᱨ ᱵᱚᱦᱚᱜ ᱨᱮ ᱞᱟᱥᱮᱨ ᱦᱟᱛᱟᱝ ᱨᱮᱱᱟᱜ ᱵᱟᱹᱛᱤ ᱰᱤᱜᱽ ᱰᱤᱜᱽ ᱡᱩᱞᱩᱜ ᱠᱟᱱᱟ᱾ ᱡᱟᱣ ᱢᱟᱦᱟ ᱞᱮᱠᱟᱜᱮ ᱛᱮᱦᱮᱧ ᱦᱚᱸ ᱤᱛᱩᱱ ᱟᱥᱲᱟ ᱨᱮᱱᱟᱜ ᱪᱷᱟᱴᱠᱟ ᱨᱮᱭ ᱫᱩᱲᱩᱵ ᱟᱠᱟᱱᱟ ᱩᱱᱤ ᱥᱟᱞᱠᱷᱩ ᱢᱮᱛᱟᱭ ᱢᱟᱪᱮᱫ ᱫᱚ, ᱟᱨ ᱟᱪᱮᱫ ᱠᱚᱭ ᱯᱟᱲᱦᱟᱣᱮᱫ ᱠᱚᱣᱟ᱾ ᱯᱟᱲᱦᱟᱣ ᱯᱟᱲᱦᱟᱣ ᱛᱮ ᱟᱪᱠᱟ ᱜᱮ ᱢᱤᱫ ᱟᱪᱮᱫ ᱫᱚ ᱛᱤᱸᱜᱩ ᱠᱟᱛᱮᱫ ᱢᱟᱪᱮᱫ ᱮ ᱠᱩᱞᱤ ᱠᱮᱫᱮᱭᱟ, "ᱢᱟᱪᱮᱫ ᱜᱚᱢᱠᱮ, ᱩᱱᱟᱹᱜ ᱫᱤᱱ ᱢᱟᱲᱟᱝ ᱠᱷᱚᱱ ᱵᱚᱱ ᱥᱮᱪᱮᱫᱚᱜ ᱠᱟᱱᱟ, ᱮᱱᱠᱷᱟᱱ ᱥᱮᱪᱮᱫ ᱫᱚ ᱪᱮᱫ ᱠᱟᱱᱟ?" ᱢᱟᱪᱮᱫ ᱜᱚᱢᱠᱮ ᱟᱪᱮᱫ ᱟᱜ ᱚᱱᱟ ᱠᱩᱠᱞᱤ ᱟᱸᱡᱚᱢ ᱠᱟᱛᱮᱫ ᱟᱪᱠᱟ ᱜᱮᱭ ᱵᱷᱟᱹᱲᱩᱢᱵᱷᱟᱜ ᱮᱱᱟ ᱟᱨ ᱞᱟᱸᱫᱟ ᱢᱮᱥᱟ ᱵᱷᱟᱹᱵᱤᱛ ᱵᱟᱲᱟ ᱠᱟᱛᱮᱫ ᱮ ᱵᱩᱡᱽ ᱮᱫᱟ ᱡᱮ ᱱᱚᱣᱟ ᱠᱩᱠᱞᱤ ᱨᱮᱱᱟᱜ ᱛᱮᱞᱟ ᱮᱢ ᱫᱚ ᱵᱟᱝ ᱥᱚᱡᱷᱮᱭᱟ᱾ ᱚᱱᱟ ᱛᱟᱭᱚᱢ ᱢᱟᱪᱮᱫ ᱜᱚᱢᱠᱮ ᱱᱟᱥᱮ ᱞᱟᱸᱫᱟ ᱠᱟᱛᱮ ᱮ ᱞᱟᱹᱭ ᱠᱮᱫᱟ, "ᱵᱟᱹᱵᱩ, ᱥᱮᱪᱮᱫ ᱫᱚ ᱮᱠᱷᱮᱱ ᱯᱩᱛᱷᱤ ᱯᱚᱛᱚᱵ ᱯᱟᱲᱦᱟᱣ ᱫᱚ ᱵᱟᱝ ᱠᱟᱱᱟ᱾ ᱥᱮᱪᱮᱫ ᱢᱮᱱ ᱫᱚ ᱵᱷᱟᱹᱜᱤ ᱵᱷᱟᱵᱽᱛᱮ ᱵᱩᱡᱽ ᱧᱟᱢ, ᱥᱤᱠᱷᱱᱟᱹᱛ ᱥᱟᱶᱛᱮ ᱡᱤᱭᱚᱱ ᱰᱟᱦᱟᱨ ᱠᱚ ᱱᱟᱣᱟ ᱢᱮᱫ ᱛᱮ ᱧᱮᱞ ᱠᱟᱱᱟ᱾" ᱢᱮᱱᱠᱷᱟᱱ ᱢᱟᱪᱮᱫ ᱜᱚᱢᱠᱮᱭᱟᱜ ᱛᱮᱞᱟ ᱨᱮ ᱟᱪᱮᱫ ᱠᱚ ᱩᱴᱤ ᱩᱴᱤ ᱫᱚ ᱵᱟᱝ ᱠᱚ ᱵᱩᱡᱷᱟᱹᱣ ᱛᱤᱭᱟᱹᱜ ᱞᱮᱫᱟ᱾ ᱚᱱᱟ ᱠᱷᱟᱹᱛᱤᱨ ᱢᱟᱪᱮᱫ ᱜᱚᱢᱠᱮ ᱫᱚ ᱢᱤᱫ ᱜᱟᱯᱟᱞᱢᱟᱨᱟᱣ ᱛᱟᱞᱟᱛᱮᱭ ᱞᱟᱹᱭ ᱟᱠᱚ ᱠᱟᱱᱟ᱾ ᱟᱭᱢᱟ ᱫᱤᱱ ᱢᱟᱲᱟᱝ ᱨᱮᱱᱟᱜ ᱠᱟᱛᱷᱟ᱾ ᱱᱚᱣᱟ ᱟᱛᱩ ᱨᱮᱱ ᱢᱤᱫ ᱜᱤᱫᱽᱨᱟᱹᱭ ᱛᱟᱦᱮᱸ ᱠᱟᱱᱟ᱾ ᱧᱩᱛᱩᱢ ᱛᱟᱭ ᱫᱚ ᱦᱮᱢᱟᱞ᱾ ᱨᱮᱸᱜᱮᱡ ᱡᱟᱞᱟ ᱤᱛᱩᱱ ᱟᱥᱲᱟ ᱦᱚᱸ ᱵᱟᱭ ᱪᱟᱞᱟᱣ ᱫᱟᱲᱮᱭᱟᱜ ᱠᱟᱱ ᱛᱟᱦᱮᱱᱟ, ᱢᱮᱱᱠᱷᱟᱱ ᱩᱱᱤᱭᱟᱜ ᱥᱤᱠᱷᱱᱟᱹᱛ ᱨᱮᱱᱟᱜ ᱛᱮᱛᱟᱝ ᱴᱟᱜ ᱫᱚ ᱟᱹᱰᱤ ᱟᱸᱴ ᱛᱟᱦᱮᱸ ᱠᱟᱱ ᱛᱟᱭᱟ᱾ ᱥᱟᱨᱟ ᱜᱷᱟᱹᱲᱤᱡ ᱜᱮ ᱩᱱᱤ ᱦᱮᱢᱟᱞ ᱵᱟᱹᱵᱩ ᱫᱚ ᱵᱟᱹᱫᱽ ᱠᱚᱨᱮ ᱰᱟᱝᱨᱤ ᱢᱮᱨᱚᱢ ᱠᱚᱭ ᱟᱹᱛᱤᱧ ᱵᱟᱲᱟ ᱠᱚᱣᱟ ᱟᱨ ᱟᱹᱭᱩᱵ ᱟᱠᱟᱱ ᱥᱮ ᱡᱟᱦᱟᱸ ᱞᱮᱠᱟ ᱦᱤᱨᱤᱡ ᱯᱟᱹᱥᱤᱨ ᱡᱚᱢ ᱵᱟᱲᱟ ᱠᱟᱛᱮᱫ ᱟᱠᱚ ᱚᱲᱟᱜ ᱨᱮᱱᱟᱜ ᱪᱷᱟᱴᱠᱟ ᱨᱮᱜᱮ ᱠᱮᱨᱟᱥᱤᱱ ᱥᱩᱱᱩᱢ ᱰᱤᱵᱨᱤ ᱵᱟᱹᱛᱤ ᱡᱮᱨᱮᱫ ᱠᱟᱛᱮᱫ ᱟᱡ ᱟᱡ ᱛᱮᱜᱮᱭ ᱯᱟᱲᱦᱟᱣᱮᱫ ᱛᱟᱦᱮᱱᱟ᱾ ᱢᱤᱫ ᱫᱤᱱ ᱩᱱᱤ ᱦᱮᱢᱟᱞ ᱧᱩᱛᱩᱢᱟᱱ ᱵᱟᱹᱵᱩ ᱜᱮ ᱦᱟᱴ ᱠᱷᱚᱱᱟᱜ ᱮ ᱨᱩᱣᱟᱹᱲ ᱚᱠᱛᱮ ᱧᱮᱞᱮ ᱠᱟᱱᱟ, ᱚᱱᱟ ᱛᱟᱲᱟᱢ ᱰᱟᱦᱟᱨ ᱨᱮ ᱢᱤᱫ ᱵᱩᱰᱷᱤ ᱦᱚᱲᱮ ᱵᱷᱤᱸᱫᱟᱹᱲ ᱟᱠᱟᱱᱟ ᱞᱮᱦᱮ ᱡᱮᱯᱮ᱾ ᱢᱮᱱᱠᱷᱟᱱ ᱦᱟᱦᱟᱲᱟᱜ ᱨᱮᱱᱟᱜ ᱠᱟᱛᱷᱟ ᱫᱚ, ᱩᱱᱤ ᱵᱷᱤᱸᱫᱟᱹᱲ ᱟᱠᱟᱱ ᱵᱩᱰᱷᱤ ᱫᱟᱜ ᱫᱟᱜ ᱮ ᱢᱮᱱᱮᱫ ᱨᱮᱦᱚᱸ ᱚᱠᱚᱭ ᱦᱚᱸ ᱵᱟᱝ ᱠᱚ ᱵᱤᱨᱤᱫᱮ ᱠᱟᱱᱟ ᱟᱨ ᱚᱠᱚᱭ ᱦᱚᱸ ᱫᱟᱜ ᱠᱚ ᱵᱟᱝ ᱠᱚ ᱮᱢᱟᱭ ᱠᱟᱱᱟ᱾ ᱫᱟᱭᱟ ᱜᱮᱭ ᱨᱟᱜ ᱡᱚᱝ ᱠᱟᱱᱟ᱾ ᱢᱮᱱᱠᱷᱟᱱ ᱦᱮᱢᱟᱞ ᱵᱟᱹᱵᱩ ᱫᱚ ᱩᱱᱤ ᱧᱩᱨ ᱟᱠᱟᱱ ᱵᱩᱰᱷᱤ ᱧᱮᱞ ᱠᱮᱫᱮ ᱪᱷᱚᱴ ᱜᱮ ᱧᱤᱨ ᱥᱮᱱ ᱠᱟᱛᱮᱫ ᱫᱟᱜ ᱠᱚᱭ ᱧᱩ ᱦᱚᱪᱚ ᱠᱮᱫᱮᱭᱟ ᱟᱨ ᱚᱲᱟᱜ ᱦᱟᱹᱵᱤᱡ ᱮ ᱤᱫᱤ ᱥᱮᱴᱮᱨ ᱦᱚᱴᱚ ᱠᱟᱫᱮᱭᱟ᱾ ᱟᱨ ᱩᱱᱤ ᱵᱩᱰᱷᱤ ᱟᱭᱟᱜ ᱧᱚᱲᱚᱢ ᱧᱚᱲᱚᱢ ᱢᱮᱫ ᱛᱮ ᱦᱮᱢᱟᱞ ᱵᱟᱹᱵᱩ ᱥᱮᱡ ᱠᱚᱭᱚᱜ ᱠᱟᱛᱮ ᱮ ᱢᱮᱛᱟᱭ ᱠᱟᱱᱟ, "ᱵᱟᱹᱵᱩ, ᱟᱢᱟᱜ ᱯᱟᱲᱦᱟᱜ ᱨᱮᱱᱟᱜ ᱟᱹᱰᱤ ᱢᱚᱱᱮ ᱢᱮᱱᱟᱜ ᱛᱟᱢᱟ, ᱦᱮᱸ ᱥᱮ?" ᱦᱮᱢᱟᱞ ᱵᱚᱦᱚᱜ ᱮ ᱨᱩᱠᱩ ᱠᱮᱫᱟ᱾ ᱵᱩᱰᱷᱤ ᱩᱱ ᱡᱚᱦᱚᱜ ᱮ ᱢᱮᱱ ᱠᱮᱫᱟ, "ᱤᱧ ᱫᱚ ᱟᱢᱨᱮᱱ ᱢᱟᱪᱮᱛᱟᱹᱱᱤ ᱦᱩᱭ ᱥᱟᱱᱟᱭᱤᱧ ᱠᱟᱱᱟ ᱵᱟᱹᱵᱩ, ᱟᱨ ᱵᱤᱱ ᱠᱟᱹᱣᱰᱤ ᱥᱮᱞᱮᱫ ᱛᱮᱜᱮ ᱟᱢ ᱫᱩᱧ ᱯᱟᱲᱦᱟᱣ ᱢᱮᱭᱟ᱾" ᱟᱹᱰᱤ ᱦᱟᱦᱟᱲᱟᱜ ᱨᱮᱱᱟᱜ ᱠᱟᱛᱷᱟ, ᱩᱱᱤ ᱵᱩᱰᱷᱤ ᱫᱚ ᱢᱤᱫ ᱡᱤᱨᱟᱹᱣᱟᱱ ᱢᱟᱪᱮᱛᱟᱹᱱᱤ ᱜᱮᱭ ᱛᱟᱦᱮᱸ ᱠᱟᱱᱟ᱾ ᱩᱱᱤ ᱵᱩᱰᱷᱤ ᱟᱭᱟᱜ ᱛᱤ ᱛᱮᱜᱮ ᱦᱮᱢᱟᱞ ᱵᱟᱹᱵᱩ ᱫᱚ ᱚᱞ ᱯᱟᱲᱦᱟᱣ ᱠᱚ ᱪᱮᱫ ᱟᱫᱮᱭᱟ᱾ ᱠᱷᱟᱱ ᱜᱮ ᱦᱮᱢᱟᱞᱟᱜ ᱥᱤᱠᱷᱱᱟᱹᱛ ᱫᱚ ᱮᱠᱷᱮᱱ ᱯᱩᱛᱷᱤ ᱯᱚᱛᱚᱵ ᱨᱮᱜᱮ ᱛᱚᱞ ᱫᱚ ᱵᱟᱝ ᱛᱟᱦᱮᱸ ᱞᱮᱱᱟ᱾ ᱥᱟᱶ ᱥᱟᱶᱛᱮ ᱟᱨᱦᱚᱸ ᱠᱚ ᱪᱮᱫ ᱟᱫᱮᱭᱟ ᱪᱤᱠᱟᱹᱛᱮ ᱱᱟᱯᱟᱭ ᱛᱟᱦᱮᱸ ᱜᱟᱱᱚᱜᱼᱟ, ᱪᱤᱠᱟᱹᱛᱮ ᱮᱴᱠᱮᱴᱚᱬᱮ ᱧᱩᱨ ᱢᱟᱹᱱᱢᱤ ᱠᱚ ᱵᱟᱹᱲᱤᱡ ᱰᱟᱦᱟᱨ ᱠᱷᱚᱱ ᱥᱟᱦᱟ ᱜᱟᱱᱚᱜᱼᱟ᱾ ᱚᱱᱠᱟ ᱜᱮ ᱢᱤᱫ ᱫᱤᱱ ᱦᱮᱢᱟᱞᱮ ᱧᱮᱞ ᱮᱫᱟ, ᱵᱟᱲᱜᱮ ᱞᱟᱛᱟᱨ ᱨᱮ ᱟᱛᱩ ᱨᱮᱱ ᱢᱤᱫ ᱜᱤᱫᱽᱨᱟᱹ ᱦᱟᱜ ᱛᱤ ᱥᱟᱵ ᱠᱟᱛᱮᱫ ᱢᱤᱫ ᱦᱚᱲᱮ ᱫᱟᱞᱮ ᱠᱟᱱᱟ ᱟᱨ ᱠᱩᱢᱵᱽᱲᱩ ᱠᱩᱢᱵᱽᱲᱩ ᱢᱮᱱᱛᱮᱭ ᱜᱩᱞ ᱟᱠᱟᱫᱟ᱾ ᱥᱟᱶ ᱥᱟᱶᱛᱮ ᱜᱤᱫᱽᱨᱟᱹ ᱦᱚᱸ ᱟᱹᱰᱤ ᱟᱸᱴ ᱮ ᱨᱟᱜ ᱡᱚᱝ ᱠᱟᱱᱟ᱾ ᱨᱟᱜ ᱨᱟᱜ ᱛᱮᱭ ᱦᱚᱢᱚᱨ ᱟᱛᱮᱭ ᱢᱮᱱ ᱮᱫᱟ, "ᱤᱧ ᱫᱚ ᱵᱟᱹᱧ ᱠᱩᱢᱵᱽᱲᱩ ᱟᱠᱟᱫᱟ, ᱵᱟᱹᱧ ᱠᱩᱢᱵᱽᱲᱩ ᱟᱠᱟᱫᱟ᱾" ᱟᱨᱦᱚᱸᱭ ᱢᱮᱱᱫᱟ, "ᱤᱧ ᱫᱚ ᱢᱤᱫ ᱧᱩᱨ ᱟᱠᱟᱱ ᱟᱸᱡᱤᱨ ᱵᱤᱞᱤᱧ ᱥᱟᱵ ᱟᱠᱟᱫ ᱛᱟᱦᱮᱱᱟ᱾" ᱟᱨᱦᱚᱸ ᱯᱩᱲᱥᱤ ᱠᱚᱨᱮᱱ ᱦᱚᱲ ᱠᱚ ᱩᱱᱤ ᱠᱩᱢᱵᱽᱲᱩ ᱟᱠᱟᱫ ᱜᱤᱫᱽᱨᱟᱹ ᱥᱟᱱᱟᱢ ᱠᱚᱛᱮ ᱠᱚ ᱱᱮ ᱫᱟᱞᱮ ᱱᱮ ᱵᱟᱝ᱾ ᱩᱱ ᱚᱠᱛᱚ ᱜᱮ ᱦᱮᱢᱟᱞ ᱵᱟᱹᱵᱩ ᱚᱸᱰᱮ ᱪᱟᱸᱫᱚ ᱵᱚᱸᱜᱟ ᱞᱮᱠᱟᱭ ᱥᱮᱴᱮᱨᱮᱱᱟ ᱟᱨ ᱦᱮᱢᱟᱞ ᱵᱟᱹᱵᱩ ᱫᱚ ᱚᱸᱰᱮᱱ ᱠᱚ ᱦᱚᱲᱮ ᱠᱩᱞᱤᱭᱮᱫ ᱠᱚᱣᱟ, "ᱥᱟᱹᱨᱤ ᱜᱮᱯᱮ ᱵᱟᱰᱟᱭᱟ ᱥᱮ ᱱᱩᱭ ᱜᱤᱫᱽᱨᱟᱹᱭ ᱠᱩᱢᱵᱽᱲᱩ ᱟᱠᱟᱫᱟ ᱟᱸᱡᱤᱨ ᱵᱤᱞᱤ?" ᱩᱱᱠᱩ ᱡᱟᱣᱨᱟ ᱟᱠᱟᱱ ᱦᱚᱲ ᱠᱚ ᱟᱛᱩ ᱨᱮᱱ ᱢᱮᱱ ᱠᱮᱫᱟ ᱠᱚ, "ᱦᱮᱸ, ᱥᱟᱹᱨᱤ ᱜᱮ ᱟᱞᱮ ᱞᱮ ᱧᱮᱞ ᱟᱠᱟᱫᱮᱭᱟ, ᱱᱩᱭ ᱜᱤᱫᱽᱨᱟᱹ ᱜᱮᱭ ᱠᱩᱢᱵᱽᱲᱩ ᱟᱠᱟᱫᱟ᱾" ᱦᱮᱢᱟᱞ ᱵᱟᱹᱵᱩ ᱫᱚ ᱱᱟᱥᱮᱱᱟᱜ ᱵᱷᱟᱹᱵᱤᱛ ᱠᱟᱛᱮ ᱵᱩᱡᱽ ᱵᱟᱲᱟ ᱛᱟᱭᱚᱢᱮ ᱢᱮᱱ ᱮᱫᱟ, "ᱢᱤᱫ ᱜᱤᱫᱽᱨᱟᱹ ᱡᱩᱫᱤ ᱨᱮᱸᱜᱮᱡ ᱡᱟᱞᱟ ᱢᱤᱫᱴᱟᱝ ᱟᱸᱡᱤᱨ ᱵᱤᱞᱤᱭ ᱦᱟᱛᱟᱣ ᱠᱮᱫ ᱛᱟᱢᱟ, ᱮᱱᱠᱷᱟᱱ ᱱᱚᱣᱟ ᱫᱚ ᱠᱤ ᱟᱹᱰᱤ ᱢᱟᱨᱟᱝ ᱠᱟᱹᱭ ᱠᱮᱫᱟᱭ? ᱟᱨ ᱡᱩᱫᱤ ᱦᱟᱛᱟᱣ ᱠᱮᱫ ᱜᱮᱭᱟ, ᱛᱚᱵᱮ ᱠᱤ ᱩᱱᱤ ᱫᱚ ᱜᱟᱹᱞᱛᱤ ᱠᱮᱫᱟᱭ? ᱛᱚᱵᱮ ᱠᱤ ᱱᱩᱭ ᱜᱤᱫᱽᱨᱟᱹ ᱫᱚᱵᱚ ᱫᱟᱞ ᱜᱚᱡᱮᱭᱟ ᱥᱮᱵᱚ ᱵᱩᱡᱷᱟᱹᱣᱮᱭᱟ?" ᱦᱮᱢᱟᱞᱟᱜ ᱱᱚᱣᱟ ᱠᱚ ᱠᱟᱛᱷᱟ ᱠᱚ ᱟᱸᱡᱚᱢ ᱠᱟᱛᱮ ᱥᱟᱱᱟᱢ ᱯᱩᱲᱥᱤ ᱠᱚᱨᱮᱱ ᱦᱚᱲ ᱠᱚ ᱮᱠᱟᱞ ᱠᱚ ᱛᱷᱤᱨ ᱛᱷᱟᱨ ᱮᱱᱟ᱾ ᱟᱨ ᱚᱱᱟ ᱥᱟᱶᱛᱮ ᱟᱸᱡᱤᱨ ᱫᱟᱨᱮ ᱨᱮᱱ ᱢᱟᱹᱞᱤᱠ ᱦᱚᱸᱭ ᱛᱷᱤᱨ ᱵᱟᱲᱟᱭᱮᱱᱟ᱾ ᱚᱱᱟ ᱛᱟᱭᱚᱢ ᱦᱮᱢᱟᱞ ᱵᱟᱹᱵᱩ ᱫᱚ ᱩᱱᱤ ᱟᱸᱡᱤᱨ ᱵᱤᱞᱤ ᱦᱟᱛᱟᱣ ᱞᱮᱫ ᱠᱟᱹᱴᱤᱡ ᱜᱤᱫᱽᱨᱟᱹ ᱞᱟᱹᱜᱤᱫ ᱢᱤᱫ ᱛᱷᱩᱞᱤ ᱟᱸᱡᱤᱨ ᱵᱤᱞᱤᱭ ᱠᱤᱨᱤᱧ ᱟᱫᱮᱭᱟ ᱟᱨᱮ ᱢᱮᱛᱟᱭ ᱠᱟᱱᱟ, "ᱵᱟᱹᱵᱩ, ᱟᱢ ᱡᱩᱫᱤ ᱥᱟᱹᱨᱤᱜᱮᱢ ᱠᱩᱢᱵᱽᱲᱩᱭᱟ, ᱛᱟᱦᱞᱮ ᱠᱷᱟᱱ ᱟᱢ ᱛᱮᱜᱮ ᱟᱢᱟᱜ ᱟᱪᱟᱨ ᱵᱮᱵᱷᱟᱨᱮᱢ ᱠᱷᱟᱴᱚᱭᱟ᱾ ᱢᱮᱱᱠᱷᱟᱱ ᱟᱢ ᱡᱩᱫᱤ ᱢᱚᱱᱮ ᱢᱩᱨᱩᱠ ᱠᱟᱛᱮ, ᱠᱮᱴᱮᱡ ᱠᱟᱛᱮ ᱵᱷᱟᱹᱜᱤ ᱵᱷᱟᱹᱜᱤᱢ ᱠᱟᱹᱢᱤᱭᱟ, ᱛᱟᱦᱞᱮ ᱡᱤᱭᱚᱱ ᱨᱮ ᱟᱭᱢᱟ ᱞᱟᱹᱴᱩ ᱟᱨ ᱥᱟᱨᱦᱟᱣᱟᱱ ᱢᱟᱹᱱᱢᱤᱢ ᱛᱮᱭᱟᱨᱚᱜᱼᱟ᱾" ᱦᱮᱢᱟᱞᱟᱜ ᱱᱚᱣᱟ ᱠᱚ ᱠᱟᱛᱷᱟ ᱟᱸᱡᱚᱢ ᱠᱟᱛᱮ ᱩᱱᱤ ᱜᱤᱫᱽᱨᱟᱹᱣᱟᱜ ᱢᱮᱫ ᱠᱷᱚᱱ ᱢᱮᱫ ᱫᱟᱜ ᱡᱚᱨᱚᱭᱮᱱᱟ ᱟᱨ ᱚᱱᱛᱚᱨ ᱯᱮᱨᱮᱡ ᱵᱷᱤᱡᱟᱹᱣ ᱟᱫᱮᱭᱟ᱾ ᱱᱚᱣᱟ ᱜᱷᱚᱴᱚᱱ ᱛᱟᱭᱚᱢ ᱦᱮᱢᱟᱞ ᱵᱟᱹᱵᱩ ᱫᱚ ᱮᱠᱷᱮᱱ ᱯᱩᱛᱷᱤ ᱯᱚᱛᱚᱵ ᱯᱟᱲᱦᱟᱣᱟᱱ ᱵᱟᱹᱵᱩ ᱫᱚ ᱵᱟᱭ ᱛᱟᱦᱮᱸ ᱞᱮᱱᱟ᱾ ᱦᱮᱢᱟᱞ ᱵᱟᱹᱵᱩ ᱫᱚᱭ ᱛᱮᱭᱟᱨ ᱮᱱᱟ ᱢᱤᱫ ᱥᱤᱠᱷᱱᱟᱹᱛ ᱢᱟᱹᱱᱢᱤ᱾ ᱪᱮᱫᱟᱜ ᱥᱮ ᱥᱮᱪᱮᱫ ᱢᱮᱱᱮᱫ ᱫᱚ ᱮᱠᱷᱮᱱ ᱯᱟᱲᱦᱟᱣ ᱥᱩᱢᱩᱝ ᱫᱚ ᱵᱟᱝ, ᱥᱮᱪᱮᱫ ᱢᱮᱱᱮᱫ ᱫᱚ ᱵᱷᱟᱜᱮ ᱵᱮᱥ ᱴᱷᱤᱠ ᱵᱩᱡᱷᱟᱹᱣ ᱧᱟᱢ ᱥᱟᱶᱛᱮ ᱮᱴᱟᱜ ᱦᱚᱲ ᱠᱚ ᱵᱩᱡᱷᱟᱹᱣ ᱟᱨ ᱡᱤᱭᱚᱱ ᱰᱟᱦᱟᱨ ᱢᱟᱨᱥᱟᱞ ᱞᱮᱠᱟᱱ ᱠᱟᱹᱢᱤ᱾ ᱢᱟᱪᱮᱫ ᱜᱚᱢᱠᱮᱭᱟᱜ ᱜᱟᱯᱟᱞᱢᱟᱨᱟᱣ ᱢᱩᱪᱟᱹᱫ ᱮᱱ ᱛᱟᱭ ᱨᱮᱦᱚᱸ, ᱥᱟᱱᱟᱢ ᱟᱪᱮᱫ ᱟᱪᱮᱛᱟᱹᱱᱤ ᱠᱚ ᱛᱷᱤᱨᱛᱷᱟᱨ ᱟᱨ ᱜᱟᱹᱦᱤᱨ ᱩᱭᱦᱟᱹᱨ ᱵᱷᱟᱵᱽᱱᱟ ᱨᱮᱠᱚ ᱩᱱᱩᱢ ᱟᱠᱟᱱᱟ᱾ ᱢᱤᱫ ᱟᱪᱮᱫ ᱫᱚ ᱵᱟᱹᱭ ᱵᱟᱹᱭᱛᱮ ᱛᱤ ᱛᱩᱞ ᱠᱟᱛᱮᱫ ᱮ ᱢᱮᱱ ᱮᱫᱟ, "ᱜᱚᱢᱠᱮ, ᱛᱟᱦᱞᱮ ᱠᱤ ᱥᱤᱠᱷᱱᱟᱹᱛ ᱢᱮᱱᱮᱫ ᱫᱚ ᱮᱠᱷᱮᱱ ᱤᱛᱩᱱ ᱟᱥᱲᱟ ᱨᱮ ᱯᱟᱲᱦᱟᱣ ᱫᱚ ᱵᱟᱝ ᱠᱟᱱᱟ?" ᱢᱟᱪᱮᱫ ᱜᱚᱢᱠᱮ ᱞᱟᱸᱫᱟ ᱠᱟᱛᱮ ᱮ ᱢᱮᱱ ᱠᱮᱫᱟ, "ᱮᱠᱟᱞ ᱡᱚᱛᱷᱟᱛ ᱠᱟᱛᱷᱟ᱾ ᱤᱛᱩᱱ ᱟᱥᱲᱟ ᱨᱮᱱᱟᱜ ᱯᱟᱲᱦᱟᱣ ᱫᱚ ᱥᱤᱠᱷᱱᱟᱹᱛ ᱟᱨᱡᱟᱣ ᱨᱮᱱᱟᱜ ᱢᱤᱫᱴᱟᱝ ᱦᱩᱫᱟᱹ ᱠᱟᱱᱟ, ᱢᱮᱱᱠᱷᱟᱱ ᱟᱥᱚᱞᱟᱜ ᱥᱤᱠᱷᱱᱟᱹᱛ ᱫᱚ ᱦᱩᱭᱩᱜ ᱠᱟᱱᱟ ᱡᱤᱭᱚᱱ ᱨᱮᱱᱟᱜ ᱯᱚᱭᱴᱷᱟ᱾ ᱪᱤᱠᱟᱹᱛᱮ ᱵᱷᱟᱹᱜᱤ ᱢᱟᱹᱱᱢᱤ ᱵᱚ ᱛᱮᱭᱟᱨᱚᱜᱼᱟ, ᱪᱤᱠᱟᱹᱛᱮ ᱮᱴᱟᱜ ᱫᱩᱠᱷᱟᱹᱞᱤ ᱢᱟᱹᱱᱢᱤ ᱵᱚ ᱩᱫᱽᱜᱟᱹᱨ ᱠᱚᱣᱟ, ᱪᱤᱠᱟᱹᱛᱮ ᱵᱟᱹᱲᱤᱡ ᱰᱟᱦᱟᱨ ᱠᱷᱚᱱ ᱵᱮᱥ ᱰᱟᱦᱟᱨ ᱛᱮᱵᱚ ᱦᱤᱡᱩᱜᱼᱟ, ᱚᱱᱟ ᱠᱚᱜᱮ᱾ ᱥᱟᱱᱟᱢ ᱟᱪᱮᱫ ᱟᱪᱮᱛᱟᱹᱱᱤ ᱠᱚ ᱟᱠᱚ ᱟᱠᱚ ᱥᱮᱡ ᱠᱚᱭᱚᱜ ᱠᱚᱯᱚᱭᱚᱜ ᱨᱮᱜᱮ ᱠᱚ ᱛᱟᱦᱮᱸᱭᱮᱱᱟ᱾ ᱱᱩᱱᱟᱹᱜ ᱫᱤᱱ ᱟᱠᱚ ᱫᱚ ᱤᱛᱩᱱ ᱟᱥᱲᱟ ᱠᱚ ᱦᱤᱡᱩᱜᱚᱜ ᱠᱟᱱ ᱛᱟᱦᱮᱱᱟ ᱮᱠᱷᱮᱱ ᱯᱟᱲᱦᱟᱣ ᱥᱩᱢᱩᱝ ᱞᱟᱹᱜᱤᱫ᱾ ᱢᱮᱱᱠᱷᱟᱱ ᱛᱮᱦᱮᱧ ᱯᱩᱭᱞᱩ ᱫᱷᱟᱣ ᱠᱚ ᱵᱩᱡᱷᱟᱹᱣ ᱧᱟᱢ ᱠᱮᱫᱟ, ᱥᱤᱠᱷᱱᱟᱹᱛ ᱢᱮᱱᱮᱫ ᱫᱚ ᱟᱨᱦᱚᱸ ᱟᱭᱢᱟ ᱠᱤᱪᱷᱤ ᱜᱮ᱾ ᱮᱱ ᱦᱤᱞᱳᱜ ᱟᱹᱭᱩᱵ ᱵᱮᱨ ᱜᱮ ᱤᱛᱩᱱ ᱟᱥᱲᱟ ᱛᱷᱩᱠᱩᱢᱮᱱ ᱛᱟᱭᱚᱢ ᱵᱟᱨᱭᱟ ᱯᱮᱭᱟ ᱟᱪᱮᱫ ᱟᱪᱮᱛᱟᱹᱱᱤ ᱠᱚ ᱢᱮᱥᱟᱞ ᱠᱚᱥᱟᱞ ᱛᱮ ᱢᱤᱫ ᱵᱟᱝ ᱧᱮᱧᱮᱞ ᱦᱟᱲᱟᱢ ᱦᱚᱲ ᱚᱲᱟᱜ ᱛᱮᱠᱚ ᱤᱫᱤ ᱥᱮᱴᱮᱨ ᱦᱚᱴᱚ ᱠᱟᱫᱮᱭᱟ᱾ ᱟᱨᱦᱚᱸ ᱢᱤᱫ ᱦᱚᱲ ᱠᱚ ᱧᱮᱞᱮ ᱠᱟᱱᱟ, ᱥᱟᱭᱠᱮᱞ ᱛᱮ ᱵᱷᱤᱸᱫᱟᱹᱲ ᱠᱟᱛᱮᱫ ᱡᱷᱤᱨᱚ ᱡᱷᱚᱨᱚᱭ ᱵᱟᱡᱟᱣ ᱟᱠᱟᱱᱟ᱾ ᱩᱱᱤ ᱦᱚᱸ ᱦᱟᱥᱯᱟᱛᱟᱞ ᱛᱮᱠᱚ ᱤᱫᱤ ᱥᱮᱴᱮᱨ ᱦᱚᱴᱚ ᱠᱟᱫᱮᱭᱟ᱾ ᱩᱱᱠᱩ ᱟᱪᱮᱫ ᱟᱪᱮᱛᱟᱹᱱᱤ ᱠᱚᱠᱚ ᱵᱩᱡᱷᱟᱹᱣ ᱧᱟᱢ ᱠᱮᱫᱟ, ᱥᱤᱠᱷᱱᱟᱹᱛ ᱫᱚ ᱮᱠᱷᱮᱱ ᱯᱩᱛᱷᱤ ᱯᱚᱛᱚᱵ ᱠᱚᱨᱮ ᱥᱩᱢᱩᱝ ᱫᱚ ᱵᱟᱹᱱᱩᱜ ᱟᱱ, ᱚᱱᱟ ᱥᱟᱶᱛᱮ ᱟᱵᱚᱣᱟᱜ ᱫᱤᱱᱟᱹᱢ ᱫᱤᱱ ᱥᱟᱱᱟᱢ ᱞᱮᱠᱟᱱ ᱠᱟᱹᱢᱤ ᱵᱷᱤᱛᱟᱹᱨ ᱨᱮ ᱥᱤᱠᱷᱱᱟᱹᱛ ᱫᱚ ᱩᱠᱩ ᱫᱟᱱᱟᱝ ᱢᱮᱱᱟᱜᱼᱟ᱾ ᱡᱩᱣᱟᱹᱱ ᱠᱚᱣᱟᱜ ᱟᱠᱷᱲᱟ ᱨᱮ ᱛᱮᱦᱮᱧ ᱫᱚᱯᱮ ᱟᱸᱡᱚᱢ ᱠᱮᱫᱟ ᱠᱟᱹᱦᱱᱤ᱾ ᱠᱟᱹᱦᱱᱤ ᱫᱚᱭ ᱚᱞ ᱟᱠᱟᱫᱟ ᱟᱨᱮ ᱯᱟᱲᱦᱟᱣ ᱠᱮᱫᱟ ᱥᱟᱱᱛᱤᱨᱟᱢ ᱢᱟᱹᱡᱷᱤ᱾